ᱟᱨ ᱟᱵᱚᱣᱟᱜ ᱫᱟᱹᱵᱤ ᱠᱟᱱᱟ, ᱵᱟᱪᱪᱟ ᱜᱤᱫᱟᱹᱨ ᱪᱮᱛᱟᱱ ᱡᱟᱦᱟᱸᱭ ᱱᱚᱝᱠᱟᱱᱟᱜ ᱱᱟᱦᱟᱪᱟᱨ ᱠᱚ ᱠᱚᱨᱟᱣ ᱨᱮᱱᱟᱜ ᱠᱚ ᱩᱭᱦᱟᱹᱨ ᱮᱫᱟ, ᱱᱚᱣᱟ ᱥᱚᱢᱟᱡᱽ ᱞᱟᱹᱜᱤᱫ ᱟᱹᱰᱤ ᱵᱟᱹᱲᱤᱡ ᱢᱤᱫᱴᱟᱝ ᱩᱭᱦᱟᱹᱨ᱾ ᱡᱮ ᱢᱟᱛᱨᱚ 12 ᱵᱚᱪᱷᱚᱨᱤᱡ ᱢᱤᱫᱴᱟᱝ ᱠᱩᱲᱤ ᱜᱤᱫᱽᱨᱟᱹ, ᱢᱟᱱᱮ ᱤᱧ ᱦᱚᱸ ᱢᱤᱫᱴᱟᱝ ᱠᱩᱲᱤ ᱜᱤᱫᱽᱨᱟᱹᱧ ᱵᱟᱵᱟ ᱠᱟᱹᱱᱟᱹᱧ, ᱢᱟᱱᱮ ᱱᱚᱝᱠᱟᱱᱟᱜ ᱜᱷᱚᱴᱚᱱᱟ ᱟᱸᱡᱚᱢ ᱠᱟᱛᱮ ᱢᱟᱱᱮ ᱦᱚᱲᱢᱚ ᱨᱮ ᱮᱠᱫᱚᱢ ᱴᱷᱟᱱᱰᱟ ᱩᱛᱟᱹᱨᱚᱜᱼᱟ, ᱱᱚᱜᱼᱚ ᱱᱚᱝᱠᱟᱱᱟᱜ ᱢᱤᱫᱴᱟᱝ ᱵᱟᱹᱲᱤᱡ ᱵᱮᱵᱟᱹᱲᱤᱡ ᱡᱤᱱᱤᱥ ᱟᱨᱠᱤ᱾ ᱱᱟᱨᱤ ᱱᱤᱨᱡᱟᱛᱚᱱ ᱵᱤᱨᱩᱫᱽ ᱨᱮ ᱯᱨᱚᱛᱤᱵᱟᱫ ᱢᱤᱪᱷᱤᱞ ᱦᱩᱭᱮᱱᱟ ᱵᱟᱨᱟᱵᱚᱱᱤ ᱵᱞᱚᱠ ᱨᱮᱱᱟᱜ ᱯᱟᱸᱪᱜᱮᱲᱤᱭᱟ ᱨᱮ᱾ ᱢᱤᱪᱷᱤᱞ ᱠᱚ ᱥᱟᱯᱲᱟᱣ ᱞᱮᱫᱟ ᱫᱤᱥᱚᱢ ᱟᱹᱫᱤᱵᱟᱹᱥᱤ ᱜᱟᱶᱛᱟ ᱟᱨ ᱟᱹᱫᱤᱵᱟᱹᱥᱤ ᱜᱟᱛᱟᱠ ᱨᱮᱱ ᱠᱚᱲᱟ ᱦᱚᱯᱚᱱ ᱟᱨ ᱛᱤᱨᱞᱟᱹ ᱠᱚᱦᱚᱸ ᱟᱸᱜ ᱥᱟᱨ ᱴᱟᱸᱜᱟ ᱠᱟᱹᱯᱤ ᱟᱛᱮ ᱟᱥᱟᱱᱥᱳᱞ ᱩᱛᱛᱚᱨ ᱛᱷᱟᱱᱟ ᱥᱩᱨ ᱨᱮ ᱵᱤᱠᱠᱷᱳᱵᱷ ᱠᱚ ᱠᱚᱨᱟᱣ ᱠᱟᱫᱟ᱾ ᱵᱟᱲᱟᱭ ᱧᱟᱢᱚᱜ ᱠᱟᱱᱟ, ᱟᱥᱟᱱᱥᱳᱞ ᱨᱮᱱᱟᱜ ᱛᱷᱟᱣᱲᱟ ᱮᱞᱟᱠᱟ ᱨᱮ ᱢᱤᱫ ᱟᱹᱫᱤᱵᱟᱹᱥᱤ ᱠᱩᱲᱤ ᱜᱤᱫᱽᱨᱟᱹ ᱪᱮᱛᱟᱱ ᱱᱟᱦᱟᱪᱟᱨ ᱨᱮᱱᱟᱜ ᱠᱚ ᱠᱩᱨᱩᱢᱩᱴᱩ ᱞᱮᱫᱟ ᱠᱤᱪᱷᱩ ᱜᱟᱱ ᱦᱚᱲ, ᱟᱨ ᱩᱱᱠᱩ ᱯᱩᱱ ᱦᱚᱲ ᱪᱮᱛᱟᱱ ᱨᱮ ᱡᱳᱱᱚ ᱱᱤᱨᱡᱟᱛᱚᱱ ᱨᱮᱱᱟᱜ ᱫᱟᱹᱵᱤ ᱛᱮ ᱟᱹᱫᱤᱵᱟᱹᱥᱤ ᱜᱟᱛᱟᱠ ᱨᱮᱱ ᱦᱚᱲ ᱵᱤᱠᱠᱷᱳᱵᱷ ᱠᱚ ᱥᱚᱫᱚᱨ ᱞᱮᱫᱟ᱾ ᱥᱞᱳᱜᱟᱱ ᱠᱚ ᱮᱢ ᱞᱮᱫᱟ, "ᱟᱢᱨᱟ ᱱᱭᱟᱭ ᱵᱤᱪᱟᱨ ᱪᱟᱭ᱾" ᱯᱩᱞᱤᱥᱟᱜ ᱯᱚᱫᱚᱠᱷᱮᱯ ᱪᱮᱛᱟᱱ ᱨᱮᱦᱚᱸ ᱠᱩᱠᱞᱤ ᱨᱟᱠᱟᱵ ᱟᱠᱟᱱᱟ ᱵᱟᱝᱢᱟ, ᱟᱨ ᱩᱱᱠᱩ ᱦᱚᱸ ᱵᱟᱝᱢᱟ ᱩᱱᱠᱩ ᱯᱩᱱᱭᱟ ᱫᱩᱥᱤᱫᱟᱨ ᱵᱟᱧᱪᱟᱣ ᱨᱮᱱᱟᱜ ᱠᱚ ᱠᱩᱨᱩᱢᱩᱴᱩ ᱟᱠᱟᱫᱟ᱾ ᱟᱨ ᱱᱚᱣᱟ ᱠᱚ ᱵᱟᱵᱚᱫ ᱛᱮᱜᱮ ᱤᱧ ᱥᱟᱞᱟᱜ ᱱᱤᱛ ᱞᱟᱭᱤᱵᱷ ᱡᱚᱯᱲᱟᱣ ᱢᱮᱱᱟᱜ ᱟᱠᱟᱫᱮᱭᱟ ᱥᱟᱶᱛᱟ ᱥᱩᱥᱟᱹᱨᱤᱭᱟᱹ, ᱥᱟᱱᱛᱟᱲ ᱥᱚᱢᱟᱡᱽ ᱨᱮᱱ ᱯᱷᱤᱞᱢ ᱮᱠᱴᱟᱨ ᱵᱷᱩᱵᱚᱱ ᱢᱟᱨᱰᱤ᱾ ᱜᱚᱢᱠᱮ, ᱟᱭᱢᱟ ᱥᱟᱨᱦᱟᱣ ᱴᱨᱟᱭᱤᱵᱽ ᱴᱤᱵᱷᱤ ᱥᱟᱞᱟᱜ ᱡᱚᱲᱟᱣ ᱞᱟᱹᱜᱤᱫ ᱛᱮ᱾ ᱮᱱᱠᱷᱟᱱ ᱜᱚᱢᱠᱮ, ᱡᱟᱦᱟᱸ ᱠᱷᱚᱵᱚᱨ ᱞᱮ ᱵᱟᱲᱟᱭᱮᱫᱟ, ᱟᱥᱟᱱᱥᱳᱞ ᱨᱮᱱᱟᱜ ᱠᱷᱚᱵᱚᱨ ᱠᱟᱱᱟ, ᱢᱤᱫ ᱛᱤᱨᱞᱟᱹ ᱪᱮᱛᱟᱱ ᱟᱨᱦᱚᱸ ᱱᱟᱦᱟᱪᱟᱨ, ᱟᱹᱫᱤᱵᱟᱹᱥᱤ ᱛᱤᱨᱞᱟᱹ ᱪᱮᱛᱟᱱ᱾ ᱮᱱᱠᱷᱟᱱ ᱱᱚᱣᱟ ᱠᱚ ᱤᱫᱤ ᱠᱟᱛᱮ ᱚᱠᱟ ᱞᱮᱠᱟᱱ ᱯᱟᱹᱣᱲᱤ ᱠᱚᱯᱮ ᱞᱟᱦᱟ ᱠᱟᱫᱟ ᱟᱨ ᱩᱱᱠᱩ ᱯᱩᱱ ᱦᱚᱲ ᱪᱮᱛᱟᱱ ᱚᱠᱟ ᱞᱮᱠᱟᱱ ᱮᱠᱥᱮᱱ ᱠᱚ ᱦᱟᱛᱟᱣ ᱠᱟᱫᱟ ᱱᱤᱛ ᱫᱷᱟᱹᱵᱤᱡ ᱛᱮ ᱯᱩᱞᱤᱥ ᱯᱨᱚᱥᱟᱥᱚᱱ? ᱱᱚᱣᱟ ᱟᱹᱰᱤ ᱫᱩᱠ ᱨᱮᱱᱟᱜ ᱢᱤᱫᱴᱟᱝ ᱠᱟᱛᱷᱟ, ᱟᱹᱰᱤ ᱢᱟᱨᱟᱛᱛᱚᱠ ᱢᱤᱫᱴᱟᱝ ᱚᱵᱷᱤᱡᱳᱜᱽ ᱡᱮ ᱢᱟᱛᱨᱚ 12 ᱵᱚᱪᱷᱚᱨ ᱯᱞᱟᱥ ᱢᱤᱫᱴᱟᱝ ᱠᱩᱲᱤ ᱜᱤᱫᱽᱨᱟᱹ ᱪᱮᱛᱟᱱ ᱪᱟᱞᱟᱣᱮᱱ 14 ᱛᱟᱹᱨᱤᱠᱷ ᱡᱟᱦᱟᱸ ᱦᱤᱞᱳᱜ ᱫᱳᱞ ᱛᱟᱦᱮᱸ ᱠᱟᱱᱟ, ᱡᱟᱦᱟᱸ ᱦᱳᱞᱤ ᱛᱟᱦᱮᱸ ᱠᱟᱱᱟ, ᱚᱱᱟ ᱦᱤᱞᱳᱜ ᱜᱷᱚᱴᱚᱱᱟ ᱱᱚᱣᱟ ᱠᱟᱱᱟ᱾ ᱢᱮᱱᱠᱷᱟᱱ ᱚᱱᱟ ᱥᱟᱶᱛᱮ ᱡᱟᱦᱟᱸ ᱦᱤᱞᱳᱜ ᱟᱞᱮ ᱠᱷᱚᱵᱚᱨ ᱧᱟᱢ ᱠᱟᱛᱮ ᱟᱥᱟᱱᱥᱳᱞ ᱱᱚᱨᱛᱷ ᱛᱷᱟᱱᱟ ᱨᱮᱞᱮ ᱪᱟᱞᱟᱣ ᱞᱮᱱᱟ, ᱪᱟᱞᱟᱣ ᱠᱟᱛᱮ ᱞᱮ ᱠᱩᱞᱤ ᱠᱮᱫ ᱠᱚᱣᱟ ᱪᱮᱫ ᱵᱮᱯᱟᱨ ᱵᱟᱝ ᱠᱟᱱᱟ᱾ ᱚᱞᱨᱮᱰᱤ ᱱᱩᱭ ᱠᱩᱲᱤ ᱜᱤᱫᱟᱹᱨ ᱥᱮ ᱵᱟᱪᱪᱟ ᱚᱲᱟᱜ ᱠᱷᱚᱱ ᱡᱟᱦᱟᱸ ᱩᱱᱠᱩ ᱛᱷᱟᱱᱟ ᱨᱮ ᱡᱟᱦᱟᱸ ᱨᱤᱯᱳᱨᱴ ᱦᱩᱭ ᱞᱮᱱᱟ, ᱚᱱᱟ ᱤᱫᱤ ᱠᱟᱛᱮ ᱵᱟᱨ ᱦᱚᱲ ᱮᱨᱮᱥᱴ ᱫᱚ ᱦᱩᱭ ᱞᱮᱱ ᱜᱮᱭᱟ᱾ ᱢᱮᱱᱠᱷᱟᱱ ᱩᱱᱤ ᱠᱩᱲᱤ ᱜᱤᱫᱽᱨᱟᱹ ᱞᱟᱹᱭ ᱠᱟᱛᱷᱟ ᱛᱮ ᱥᱮ ᱚᱸᱰᱮ ᱨᱮᱱ ᱡᱟᱦᱟᱸᱭ ᱟᱭ ᱣᱤᱴᱱᱮᱥ, ᱵᱤᱥᱮᱥ ᱠᱟᱛᱮ ᱟᱡ ᱫᱤᱫᱤ ᱡᱟᱦᱟᱸᱭ ᱛᱟᱦᱮᱸ ᱠᱟᱱᱟᱭ, ᱩᱱᱤᱭᱟᱜ ᱠᱟᱛᱷᱟ ᱛᱮ ᱯᱩᱱ ᱦᱚᱲ ᱠᱚ ᱛᱟᱦᱮᱸ ᱠᱟᱱᱟ᱾ ᱛᱚ ᱯᱩᱱ ᱦᱚᱲ ᱵᱷᱤᱛᱤᱨ ᱨᱮ ᱵᱟᱨ ᱦᱚᱲ ᱵᱟᱦᱨᱮ ᱨᱮᱠᱚ ᱫᱟᱬᱟᱱ ᱠᱟᱱ ᱛᱟᱦᱮᱱᱟ, ᱢᱟᱱᱮ ᱯᱩᱞᱤᱥ ᱵᱟᱠᱚ ᱮᱨᱮᱥᱴ ᱞᱮᱫ ᱠᱚᱣᱟ᱾ ᱟᱞᱮᱭᱟᱜ ᱯᱩᱭᱞᱩ ᱦᱤᱞᱳᱜ, ᱡᱟᱦᱟᱸ ᱦᱤᱞᱳᱜ 16 ᱛᱟᱹᱨᱤᱠᱷ ᱨᱮ ᱪᱟᱞᱟᱣ ᱮᱱᱟ, ᱚᱱᱟ ᱦᱤᱞᱳᱜ ᱜᱮ ᱫᱟᱹᱵᱤ ᱫᱟᱣᱟ ᱛᱟᱦᱮᱸ ᱠᱟᱱᱟ ᱡᱮ ᱡᱟᱦᱟᱸᱭ ᱡᱟᱦᱟᱸᱭ ᱱᱚᱣᱟ ᱠᱨᱤᱢᱤᱱᱟᱞ ᱮᱠᱴᱤᱵᱷᱤᱴᱤ ᱥᱟᱶᱛᱮ ᱠᱚ ᱡᱚᱯᱲᱟᱣ ᱛᱟᱦᱮᱸ ᱠᱟᱱᱟ, ᱱᱚᱝᱠᱟᱱᱟᱜ ᱢᱤᱫᱴᱟᱝ ᱫᱩᱨᱵᱷᱟᱜᱽᱜᱚᱡᱚᱱᱚᱠ ᱜᱷᱚᱴᱚᱱᱟ ᱡᱟᱦᱟᱸ ᱱᱩᱭ ᱵᱟᱪᱪᱟ ᱪᱮᱛᱟᱱ ᱨᱮ ᱦᱩᱭ ᱞᱮᱱᱟ, ᱱᱚᱝᱠᱟᱱᱟᱜ ᱢᱤᱫᱴᱟᱝ ᱱᱤᱥᱚᱝᱥᱚ ᱜᱷᱚᱴᱚᱱᱟ ᱡᱟᱦᱟᱸᱭ ᱠᱚᱠᱚ ᱜᱷᱚᱴᱟᱣ ᱟᱠᱟᱫᱟ, ᱩᱱᱠᱩ ᱤᱢᱤᱰᱤᱭᱮᱴ ᱮᱨᱮᱥᱴ ᱫᱚᱨᱠᱟᱨ᱾ ᱢᱮᱱᱠᱷᱟᱱ ᱯᱩᱞᱤᱥ ᱟᱵᱚ ᱴᱷᱮᱱ ᱥᱚᱢᱚᱭ ᱠᱚ ᱠᱷᱚᱡᱽ ᱞᱮᱫᱟ ᱡᱮ, ᱵᱟᱝ, ᱠᱤᱪᱷᱩ ᱫᱤᱱ ᱥᱚᱢᱚᱭ ᱮᱢᱟ ᱞᱮᱯᱮ, ᱟᱞᱮ ᱡᱚᱛᱚ ᱦᱚᱲ ᱞᱮ ᱮᱨᱮᱥᱴ ᱠᱚᱣᱟ᱾ ᱢᱮᱱᱠᱷᱟᱱ ᱟᱞᱮ ᱚᱱᱟ ᱦᱤᱞᱳᱜ ᱡᱟᱦᱟᱸ ᱛᱟᱦᱮᱸ ᱠᱟᱱᱟ, ᱟᱞᱮ ᱫᱤᱥᱚᱢ ᱟᱹᱫᱤᱵᱟᱹᱥᱤ ᱜᱟᱶᱛᱟ ᱥᱮ ᱟᱛᱳ ᱨᱤᱱ 16 ᱟᱱᱟ ᱠᱚᱢᱤᱴᱤ ᱥᱮ ᱚᱱᱟ ᱥᱟᱶᱛᱮ ᱢᱟᱹᱡᱷᱤ ᱢᱟᱯᱟᱡᱷᱤ ᱠᱚᱢᱤᱴᱤ ᱡᱟᱦᱟᱸᱭ ᱜᱮᱠᱚ ᱛᱟᱦᱮᱸ ᱠᱟᱱᱟ, ᱥᱟᱱᱟᱢ ᱦᱚᱲ ᱠᱤᱱᱛᱩ ᱜᱚᱴᱟ ᱠᱟᱛᱮ 5 ᱫᱤᱱ ᱥᱚᱢᱚᱭ ᱞᱮ ᱮᱢ ᱞᱮᱫ ᱠᱚᱣᱟ ᱯᱩᱞᱤᱥ᱾ ᱩᱱᱠᱩ ᱠᱤᱱᱛᱩ 4 ᱫᱤᱱ ᱵᱟᱝ ᱯᱩᱨᱟᱹᱣ ᱯᱩᱨᱟᱹᱣ ᱛᱮᱜᱮ, ᱢᱟᱱᱮ 4 ᱫᱤᱱ ᱵᱟᱝ ᱯᱩᱨᱟᱹᱣ ᱯᱩᱨᱟᱹᱣ ᱛᱮᱜᱮ ᱡᱚᱛᱚ ᱠᱚ ᱮᱨᱮᱥᱴ ᱮᱫ ᱠᱚᱣᱟ᱾ ᱚᱞᱨᱮᱰᱤ ᱛᱮᱦᱮᱧ 2 ᱛᱟᱹᱨᱤᱠᱷ ᱡᱟᱦᱟᱸ, ᱛᱮᱦᱮᱧ ᱚᱞᱨᱮᱰᱤ ᱠᱳᱨᱴ ᱨᱮ ᱦᱤᱭᱟᱨᱤᱝ ᱦᱚᱸ ᱦᱮᱱᱟᱜᱼᱟ ᱚᱱᱟ ᱤᱫᱤ ᱠᱟᱛᱮ᱾ ᱟᱨ ᱟᱵᱚᱣᱟᱜ ᱫᱟᱹᱵᱤ ᱠᱟᱱᱟ, ᱵᱟᱪᱪᱟ ᱜᱤᱫᱟᱹᱨ ᱪᱮᱛᱟᱱ ᱡᱟᱦᱟᱸᱭ ᱱᱚᱝᱠᱟᱱᱟᱜ ᱱᱟᱦᱟᱪᱟᱨ ᱠᱚ ᱠᱚᱨᱟᱣ ᱨᱮᱱᱟᱜ ᱠᱚ ᱩᱭᱦᱟᱹᱨ ᱮᱫᱟ, ᱚᱱᱟ ᱡᱟᱦᱟᱸ ᱵᱤᱨᱩᱫᱷ ᱢᱟᱱᱚᱥᱤᱠᱚᱛᱟ, ᱚᱱᱟ ᱢᱟᱱᱚᱥᱤᱠᱚᱛᱟ ᱢᱟᱱᱮ ᱜᱨᱟᱥ ᱞᱮᱵᱮᱞ ᱠᱷᱚᱱ ᱚᱱᱟ ᱪᱷᱟᱸᱴᱟᱣ ᱦᱩᱭᱩᱜᱼᱟ, ᱡᱟᱦᱟᱸᱛᱮ ᱱᱩᱠᱩ ᱡᱟᱦᱟᱸᱭ ᱱᱚᱝᱠᱟ ᱠᱚ ᱠᱟᱹᱢᱤ ᱠᱟᱫᱟ, ᱩᱱᱠᱩ ᱯᱨᱚᱠᱨᱤᱛᱚ ᱠᱚ ᱥᱟᱡᱟ ᱠᱚ ᱧᱟᱢ ᱢᱟ ᱮᱵᱚᱝ ᱱᱩᱠᱩ ᱦᱟᱯᱮᱱ ᱫᱤᱱ ᱵᱮᱞ ᱟᱞᱚ ᱠᱚ ᱧᱟᱢ ᱢᱟ, ᱚᱱᱟ ᱤᱫᱤ ᱠᱟᱛᱮ ᱟᱞᱮᱭᱟᱜ ᱢᱤᱫᱴᱟᱝ ᱯᱨᱚᱴᱮᱥᱴ ᱦᱚᱸ ᱛᱟᱦᱮᱸ ᱠᱟᱱᱟ ᱮᱵᱚᱝ ᱮᱣᱟᱨᱱᱮᱥ ᱦᱚᱸ ᱛᱟᱦᱮᱸ ᱠᱟᱱᱟ, ᱡᱟᱦᱟᱸ ᱦᱚᱞᱟ ᱟᱞᱮ ᱠᱚᱨᱟᱣ ᱠᱮᱫᱟᱞᱮ, ᱡᱮ ᱱᱚᱝᱠᱟ ᱢᱟᱱᱚᱥᱤᱠᱚᱛᱟ ᱠᱚ ᱯᱳষᱚᱱ ᱮᱫᱟ, ᱱᱚᱣᱟ ᱥᱚᱢᱟᱡᱽ ᱞᱟᱹᱜᱤᱫ ᱟᱹᱰᱤ ᱵᱟᱹᱲᱤᱡ ᱢᱤᱫᱴᱟᱝ ᱩᱭᱦᱟᱹᱨ, ᱡᱮ ᱢᱟᱛᱨᱚ 12 ᱵᱚᱪᱷᱚᱨᱤᱡ ᱢᱤᱫᱴᱟᱝ ᱠᱩᱲᱤ ᱜᱤᱫᱽᱨᱟᱹ, ᱢᱟᱱᱮ ᱤᱧ ᱦᱚᱸ ᱢᱤᱫᱴᱟᱝ ᱠᱩᱲᱤ ᱜᱤᱫᱽᱨᱟᱹᱧ ᱵᱟᱵᱟ ᱠᱟᱹᱱᱟᱹᱧ, ᱢᱟᱱᱮ ᱱᱚᱝᱠᱟᱱᱟᱜ ᱜᱷᱚᱴᱚᱱᱟ ᱟᱸᱡᱚᱢ ᱠᱟᱛᱮ ᱢᱟᱱᱮ ᱦᱚᱲᱢᱚ ᱨᱮ ᱮᱠᱫᱚᱢ ᱴᱷᱟᱱᱰᱟ ᱩᱛᱟᱹᱨᱚᱜᱼᱟ, ᱱᱚᱜᱼᱚ ᱱᱚᱝᱠᱟᱱᱟᱜ ᱢᱤᱫᱴᱟᱝ ᱵᱟᱹᱲᱤᱡ ᱵᱮᱵᱟᱹᱲᱤᱡ ᱡᱤᱱᱤᱥ ᱟᱨᱠᱤ᱾ ᱡᱟᱭᱦᱳᱠ᱾ ᱮᱱᱠᱷᱟᱱ ᱜᱚᱢᱠᱮ, ᱟᱯᱮ ᱚᱱᱟ ᱢᱤᱪᱷᱤᱞ ᱯᱮ ᱥᱟᱯᱲᱟᱣ ᱞᱮᱫᱟ, ᱡᱟᱦᱟᱸ ᱵᱟᱲᱟᱭ ᱧᱟᱢᱚᱜ ᱠᱟᱱᱟ, ᱟᱹᱫᱤᱵᱟᱹᱥᱤ ᱛᱤᱨᱞᱟᱹ ᱪᱮᱛᱟᱱ ᱡᱟᱦᱟᱸ ᱱᱟᱦᱟᱪᱟᱨ, ᱱᱚᱣᱟ ᱫᱚ ᱯᱳᱭᱞᱳ ᱜᱷᱚᱴᱚᱱ ᱫᱚ ᱵᱟᱝ ᱠᱟᱱᱟ᱾ ᱱᱤᱭᱟᱹ ᱞᱟᱦᱟ ᱦᱚᱸ ᱚᱱᱠᱟ ᱚᱛᱛᱟᱪᱟᱨ ᱦᱩᱭ ᱟᱠᱟᱱᱟ ᱟᱹᱫᱤᱵᱟᱹᱥᱤ ᱛᱤᱨᱞᱟᱹ ᱠᱚ ᱪᱮᱛᱟᱱ ᱨᱮ᱾ ᱮᱱᱠᱷᱟᱱ ᱯᱨᱚᱥᱟᱥᱚᱱ ᱞᱟᱹᱭ ᱜᱟᱱᱚᱜᱼᱟ ᱯᱩᱨᱟᱹᱯᱩᱨᱤ ᱵᱮᱨᱛᱷᱚ᱾ ᱱᱚᱣᱟ ᱠᱚ ᱤᱫᱤ ᱠᱟᱛᱮ ᱟᱯᱮ ᱡᱟᱦᱟᱸ ᱢᱤᱪᱷᱤᱞ ᱯᱮ ᱠᱚᱨᱟᱣ ᱞᱮᱫᱟ, ᱚᱠᱟ ᱞᱮᱠᱟᱱ ᱠᱚᱨᱢᱚᱥᱩᱪᱤ ᱠᱚ ᱛᱟᱦᱮᱸ ᱠᱟᱱ ᱛᱟᱯᱮᱭᱟ ᱟᱨ ᱯᱩᱞᱤᱥ ᱯᱨᱚᱥᱟᱥᱚᱱ ᱥᱟᱞᱟᱜ ᱡᱟᱦᱟᱱᱟᱜ ᱚᱱᱠᱟ ᱠᱟᱛᱷᱟ ᱜᱚᱴᱟ ᱠᱚ ᱦᱩᱭ ᱠᱟᱱᱟ? ᱦᱮᱸ, ᱯᱩᱞᱤᱥ ᱯᱨᱚᱥᱟᱥᱚᱱ ᱱᱚᱰᱮ ᱫᱚ ᱵᱮᱨᱛᱷᱚ ᱯᱩᱨᱟᱹᱯᱩᱨᱤ ᱞᱟᱹᱭ ᱫᱚ ᱵᱟᱭ ᱜᱟᱱᱚᱜᱼᱟ᱾ ᱮᱠᱪᱩᱭᱮᱞᱤ ᱡᱟᱦᱟᱸ ᱡᱟᱭᱜᱟ ᱨᱮ ᱱᱚᱣᱟ ᱜᱷᱚᱴᱚᱱᱟ ᱦᱩᱭ ᱠᱟᱱᱟ, ᱟᱫᱚ ᱢᱮᱠᱥᱤᱢᱟᱢ ᱡᱟᱭᱜᱟ ᱨᱮᱵᱚᱱ ᱧᱮᱞ ᱟᱞᱮ ᱢᱟᱞᱮ ᱟᱸᱡᱚᱢ ᱠᱟᱫᱟ ᱡᱮ ᱱᱚᱣᱟ ᱡᱟᱦᱟᱸᱭ ᱠᱚ ᱮᱨᱮᱥᱴ ᱞᱮᱫ ᱠᱚᱣᱟ, ᱩᱱᱠᱩ ᱦᱚᱸ ᱵᱟᱝᱢᱟ ᱩᱱᱠᱩ ᱚᱸᱰᱮ ᱠᱷᱚᱱ ᱥᱟᱦᱟ ᱞᱟᱹᱜᱤᱫ ᱢᱤᱫᱴᱟᱝ ᱠᱩᱨᱩᱢᱩᱴᱩ ᱠᱚ ᱦᱟᱛᱟᱣ ᱮᱫᱟ ᱯᱩᱞᱤᱥ ᱯᱨᱚᱥᱟᱥᱚᱱ, ᱚᱱᱠᱟ ᱢᱤᱫᱴᱟᱝ ᱨᱤᱯᱳᱨᱴ ᱟᱞᱮ ᱴᱷᱮᱱ ᱦᱮᱡ ᱟᱠᱟᱱᱟ᱾ ᱟᱢ ᱴᱷᱮᱱ ᱜᱮᱞᱮ ᱵᱟᱲᱟᱭᱟ ᱥᱟᱹᱨᱤ ᱠᱟᱛᱷᱟ ᱫᱚ᱾ ᱵᱟᱝ, ᱵᱟᱝ, ᱵᱟᱝ᱾ ᱯᱩᱞᱤᱥ ᱯᱨᱚᱥᱟᱥᱚᱱ ᱱᱩᱠᱩ ᱠᱚ ᱥᱟᱦᱟᱭᱮᱫ ᱠᱚᱣᱟ, ᱡᱟᱦᱟᱸᱭ ᱡᱩᱫᱤ ᱠᱚ ᱱᱚᱣᱟ ᱠᱚ ᱞᱟᱹᱭ ᱮᱫᱟ, ᱛᱟᱦᱞᱮ ᱚᱠᱟ ᱵᱮᱥ ᱛᱮᱠᱚ ᱞᱟᱹᱭ ᱮᱫᱟ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱩᱱᱠᱩ ᱴᱷᱮᱱ ᱪᱮᱫ ᱯᱨᱚᱢᱟᱱ ᱥᱮ ᱟᱯᱮ ᱡᱟᱦᱟᱸ ᱯᱮ ᱞᱟᱹᱭ ᱮᱫᱟ, ᱟᱯᱮ ᱴᱷᱮᱱ ᱡᱟᱦᱟᱸ ᱨᱤᱯᱳᱨᱴ ᱦᱮᱱᱟᱜᱼᱟ ᱡᱮ ᱯᱩᱞᱤᱥ ᱯᱨᱚᱥᱟᱥᱚᱱ ᱩᱱᱠᱩ ᱥᱟᱦᱟ ᱞᱟᱹᱜᱤᱫ ᱠᱚ ᱠᱩᱨᱩᱢᱩᱴᱩᱭᱮᱫ ᱛᱟᱦᱮᱱᱟ, ᱚᱱᱟ ᱫᱚ ᱟᱯᱮ ᱴᱷᱮᱱ ᱪᱮᱫ ᱮᱵᱷᱤᱰᱮᱱᱥ ᱛᱮᱯᱮ ᱞᱟᱹᱭ ᱮᱫᱟ ᱥᱮ ᱪᱮᱫ ᱨᱤᱯᱳᱨᱴ ᱛᱟᱦᱮᱸ ᱠᱟᱱᱟ, ᱚᱱᱟ ᱟᱯᱮ ᱯᱮ ᱞᱟᱹᱭ ᱫᱟᱲᱮᱭᱟᱜᱼᱟ᱾ ᱢᱮᱱᱠᱷᱟᱱ ᱤᱧ ᱴᱷᱮᱱ ᱵᱮᱠᱛᱤᱜᱚᱛᱚ ᱵᱷᱟᱵᱽᱛᱮ ᱵᱟ ᱟᱵᱚ ᱡᱟᱦᱟᱸᱭ ᱠᱚᱵᱚᱱ ᱠᱟᱹᱢᱤᱭᱮᱫᱟ, ᱟᱵᱚ ᱴᱷᱮᱱ ᱠᱤᱱᱛᱩ ᱱᱚᱝᱠᱟᱱᱟᱜ ᱠᱳᱱᱳ ᱨᱤᱯᱳᱨᱴ ᱵᱟᱹᱱᱩᱜᱼᱟ᱾ ᱟᱵᱚ ᱡᱟᱦᱟᱸ ᱦᱤᱞᱳᱜ ᱵᱚᱱ ᱪᱟᱞᱟᱣ ᱞᱮᱱᱟ, 16 ᱛᱟᱹᱨᱤᱠᱷ ᱡᱟᱦᱟᱸ ᱦᱤᱞᱳᱜ ᱛᱷᱟᱱᱟ ᱨᱮ ᱡᱟᱢ ᱞᱮᱫᱟ, ᱯᱩᱨᱟᱹ ᱨᱟᱥᱛᱟ ᱥᱚᱲᱚᱠ ᱞᱮ ᱚᱵᱚᱨᱳᱫᱷ ᱞᱮᱫᱟ, ᱚᱱᱟ ᱦᱤᱞᱳᱜ ᱠᱤᱱᱛᱩ ᱯᱩᱞᱤᱥ ᱯᱨᱚᱥᱟᱥᱚᱱ ᱵᱟᱨ ᱵᱟᱨ ᱠᱚ ᱞᱟᱹᱭ ᱠᱟᱫᱟ, ᱟᱞᱮ ᱱᱤᱛᱚᱜ ᱰᱤᱵᱷᱟᱭᱤᱥ ᱞᱮ ᱴᱨᱮᱠᱤᱝ ᱮᱫᱟ, ᱚᱠᱟᱨᱮ ᱦᱮᱱᱟᱜ ᱠᱚᱣᱟ, ᱚᱠᱟᱨᱮ ᱵᱟᱝ ᱦᱮᱱᱟᱜ ᱠᱚᱣᱟ᱾ ᱟᱵᱚ ᱚᱱᱟ ᱦᱤᱞᱳᱜ ᱚᱸᱰᱮ ᱡᱚᱠᱷᱚᱱ ᱥᱟᱱᱟᱢ ᱦᱚᱲ ᱡᱟᱣᱨᱟ ᱠᱟᱛᱮ, ᱵᱤᱥᱮᱥ ᱠᱟᱛᱮ ᱠᱩᱲᱤ ᱜᱤᱫᱟᱹᱨ ᱨᱤᱱ ᱟᱛᱩ ᱨᱤᱱ ᱦᱚᱲ, ᱡᱟᱦᱟᱸ ᱟᱵᱚ ᱠᱚᱫᱚᱢ ᱫᱷᱟᱣᱲᱟ ᱵᱚᱱ ᱞᱟᱹᱭ ᱮᱫᱟ, ᱯᱟᱸᱪᱜᱟᱪᱷᱤᱭᱟ, ᱵᱟᱨᱟᱵᱚᱱᱤ ᱢᱩᱞᱩᱠ ᱨᱮᱱᱟᱜ, ᱚᱸᱰᱮ ᱨᱤᱱ ᱦᱚᱲ ᱪᱟᱞᱟᱣ ᱠᱟᱛᱮ ᱡᱚᱠᱷᱚᱱ ᱯᱩᱞᱤᱥ ᱯᱨᱚᱥᱟᱥᱚᱱ ᱥᱟᱶᱛᱮ ᱜᱟᱞᱢᱟᱨᱟᱣ ᱠᱮᱫᱟᱞᱮ, ᱩᱱᱠᱩ ᱠᱚ ᱞᱟᱹᱭ ᱠᱮᱫᱟ ᱯᱚᱨᱤᱥᱠᱟᱨ ᱡᱮ ᱟᱞᱮ ᱚᱞᱨᱮᱰᱤ ᱵᱟᱨ ᱦᱚᱲ ᱞᱮ ᱮᱨᱮᱥᱴ ᱟᱠᱟᱫ ᱠᱚᱣᱟ, ᱟᱞᱮ ᱚᱱᱟ ᱦᱚᱸᱞᱮ ᱵᱟᱰᱟᱭᱟ, ᱮᱵᱚᱝ ᱚᱱᱟ ᱥᱟᱶ ᱥᱟᱶᱛᱮ ᱱᱚᱣᱟ ᱴᱨᱮᱠᱤᱝ ᱪᱟᱞᱟᱜ ᱠᱟᱱᱟ, ᱱᱤᱠᱩ ᱚᱠᱟᱨᱮ ᱦᱮᱱᱟᱜ ᱠᱚᱣᱟ᱾ ᱢᱮᱱᱠᱷᱟᱱ ᱡᱟᱦᱟᱸᱭ ᱵᱟᱝ ᱡᱟᱦᱟᱸᱭ ᱱᱤᱛᱚᱜ ᱡᱟᱦᱟᱸᱭ ᱠᱚ ᱞᱟᱹᱭ ᱮᱫᱟ ᱡᱮ ᱯᱩᱞᱤᱥ ᱯᱨᱚᱥᱟᱥᱚᱱ ᱱᱩᱠᱩ ᱢᱟᱱᱮ ᱩᱠᱩ ᱞᱟᱹᱜᱤᱫ ᱠᱚ ᱪᱮᱥᱴᱟ ᱠᱟᱫᱟ, ᱩᱱᱠᱩ ᱚᱠᱟ ᱠᱷᱚᱱ ᱠᱚ ᱞᱟᱹᱭ ᱮᱫᱟ ᱚᱱᱟ ᱫᱚ ᱤᱧ ᱴᱷᱮᱱ ᱠᱳᱱᱳ ᱛᱚᱛᱛᱷᱚ ᱵᱟᱹᱱᱩᱜᱼᱟ, ᱥᱮ ᱟᱵᱚ ᱡᱟᱦᱟᱸᱭ ᱠᱚᱵᱚᱱ ᱚᱸᱰᱮ ᱯᱟᱹᱣᱲᱤ ᱵᱚᱱ ᱞᱟᱦᱟ ᱞᱮᱫᱟ, ᱚᱸᱰᱮ ᱟᱵᱚ ᱴᱷᱮᱱ ᱠᱳᱱᱳ ᱛᱚᱛᱛᱷᱚ ᱵᱟᱹᱱᱩᱜᱼᱟ᱾ ᱢᱮᱱᱠᱷᱟᱱ ᱢᱤᱫ ᱦᱚᱲ ᱡᱷᱟᱲᱠᱷᱚᱸᱰ ᱨᱮ ᱪᱟᱞᱟᱣ ᱞᱮᱱᱟᱭ, ᱫᱟᱹᱲ ᱞᱮᱫᱟᱭ, ᱩᱠᱩ ᱞᱮᱱᱟᱭ, ᱚᱸᱰᱮ ᱠᱷᱚᱱ ᱠᱚ ᱥᱟᱵ ᱟᱹᱜᱩ ᱟᱠᱟᱫᱮᱭᱟ᱾ ᱮᱵᱚᱝ ᱢᱤᱫᱴᱟᱝ ᱡᱟᱭᱜᱟ ᱵᱟᱹᱧ ᱧᱟᱢ ᱞᱟᱹᱭ ᱮᱫᱟ, ᱮᱠᱫᱚᱢ ᱯᱚᱥᱪᱤᱢ ᱵᱚᱨᱫᱷᱚᱢᱟᱱ ᱨᱮᱱᱟᱜ ᱢᱤᱫᱴᱟᱝ ᱯᱚᱥ ᱮᱞᱟᱠᱟ ᱠᱷᱚᱱ ᱦᱚᱸ ᱩᱱᱤ ᱦᱚᱸᱠᱚ ᱥᱟᱵ ᱟᱠᱟᱫᱮᱭᱟ, ᱠᱤᱱᱛᱩ 4 ᱫᱤᱱ ᱞᱟᱦᱟᱨᱮ᱾ ᱛᱚ ᱟᱵᱚ ᱡᱟᱦᱟᱸ ᱯᱟᱦᱴᱟ ᱠᱷᱚᱱ ᱧᱮᱞ ᱟᱠᱟᱫᱟ, ᱯᱩᱞᱤᱥ ᱯᱨᱚᱥᱟᱥᱚᱱ ᱟᱹᱰᱤ ᱮᱜᱨᱮᱥᱤᱵᱷ ᱵᱷᱩᱢᱤᱠᱟ ᱜᱮᱠᱚ ᱦᱟᱛᱟᱣ ᱞᱮᱫᱟ, ᱟᱨ ᱵᱟᱝᱠᱷᱟᱱ ᱚᱞᱨᱮᱰᱤ ᱟᱞᱮ ᱞᱮ ᱴᱟᱭᱤᱢ ᱮᱢ ᱞᱮᱫᱟ ᱡᱮ 5 ᱫᱤᱱ ᱴᱟᱭᱤᱢ ᱟᱞᱮ ᱞᱮ ᱮᱢᱚᱜ ᱠᱟᱱᱟ, 5 ᱫᱤᱱ ᱵᱷᱤᱛᱤᱨ ᱨᱮ ᱡᱩᱫᱤ ᱵᱟᱠᱚ ᱮᱨᱮᱥᱴᱚᱜᱼᱟ, ᱟᱵᱚ ᱥᱟᱱᱟᱢ ᱥᱚᱝᱜᱚᱴᱷᱚᱱ ᱫᱚ ᱵᱟᱝᱟ, ᱥᱟᱱᱛᱟᱲ ᱥᱚᱢᱟᱡᱽ ᱠᱷᱚᱱ ᱟᱹᱰᱤ ᱞᱟᱹᱴᱩ ᱢᱤᱫᱴᱟᱝ ᱱᱚᱰᱮ ᱠᱤᱱᱛᱩ ᱡᱚᱢᱟᱭᱮᱞᱟ ᱦᱩᱭᱩᱜᱼᱟ, ᱯᱨᱚᱛᱤᱵᱟᱫ ᱠᱚᱨᱢᱚᱥᱩᱪᱤ ᱦᱩᱭᱩᱜᱼᱟ᱾ ᱛᱚᱵᱮ ᱯᱩᱞᱤᱥ ᱯᱨᱚᱥᱟᱥᱚᱱ ᱥᱩᱨᱩ ᱠᱷᱚᱱ ᱜᱮ ᱱᱚᱣᱟ ᱦᱚᱸ ᱞᱟᱹᱭ ᱨᱮᱱᱟᱜ ᱠᱟᱛᱷᱟ ᱦᱮᱱᱟᱜᱼᱟ, ᱡᱟᱦᱟᱸ ᱮᱯᱞᱤᱠᱮᱥᱚᱱ ᱞᱟᱦᱟ ᱨᱮᱠᱚ ᱚᱞ ᱞᱮᱫᱟ ᱟᱛᱩ ᱦᱚᱲ, ᱚᱱᱟ ᱠᱤᱱᱛᱩ ᱠᱮᱥ ᱚᱱᱠᱟ ᱡᱳᱨᱫᱟᱨ ᱵᱟᱝ ᱦᱩᱭ ᱞᱮᱱᱟ᱾ ᱢᱮᱱᱠᱷᱟᱱ ᱯᱩᱞᱤᱥ ᱯᱨᱚᱥᱟᱥᱚᱱ ᱨᱮᱱ ᱡᱟᱦᱟᱸᱭ ᱚᱫᱷᱤᱠᱚᱨᱛᱟ ᱠᱚ ᱛᱟᱦᱮᱸ ᱠᱟᱱᱟ, ᱩᱱᱠᱩ ᱜᱮ ᱠᱮᱥ ᱟᱠᱚᱣᱟᱜ ᱞᱟᱹᱭ ᱠᱟᱛᱷᱟ ᱛᱮ ᱟᱞᱮ ᱴᱷᱮᱱ ᱞᱟᱹᱭ ᱠᱟᱫᱟ ᱠᱚ ᱡᱮ ᱟᱞᱮ ᱜᱮ ᱠᱮᱥ ᱵᱷᱟᱜᱤ ᱞᱮᱠᱟ ᱥᱟᱡᱟᱣ ᱠᱟᱛᱮ, ᱵᱤᱥᱮᱥ ᱠᱟᱛᱮ ᱯᱚᱥᱠᱳ ᱮᱠᱴ ᱨᱮᱱᱟᱜ ᱡᱟᱦᱟᱸ ᱠᱟᱛᱷᱟ ᱦᱩᱭᱩᱜ ᱠᱟᱱᱟ, ᱚᱱᱟ ᱠᱚ ᱮᱠᱴ ᱞᱟᱜᱟᱣ ᱠᱟᱛᱮ ᱜᱮ ᱱᱚᱣᱟ ᱠᱮᱥ ᱠᱤᱱᱛᱩ ᱯᱩᱞᱤᱥ ᱜᱮᱠᱚ ᱞᱟᱦᱟ ᱟᱠᱟᱫᱟ᱾ ᱟᱞᱮ ᱴᱷᱮᱱ ᱠᱷᱚᱵᱚᱨ ᱢᱟ ᱢᱤᱫ ᱫᱤᱱ ᱯᱚᱨᱮ ᱦᱮᱡ ᱟᱠᱟᱱᱟ᱾ ᱟᱞᱮ ᱚᱱᱠᱟ ᱜᱮ ᱡᱟᱦᱟᱸ ᱞᱮᱠᱟ ᱠᱷᱚᱵᱚᱨ ᱦᱮᱡ ᱟᱠᱟᱱᱟ, ᱟᱞᱮ ᱚᱱᱠᱟ ᱜᱮᱞᱮ ᱪᱟᱞᱟᱣ ᱟᱠᱟᱱᱟ᱾ ᱪᱟᱞᱟᱣ ᱠᱟᱛᱮ ᱟᱠᱚ ᱢᱟᱱᱮ ᱴᱷᱮᱱ ᱪᱮᱫ ᱞᱮᱠᱟ ᱞᱮ ᱠᱟᱹᱢᱤ ᱫᱟᱲᱮᱭᱟᱜᱼᱟ ᱥᱮ ᱪᱮᱫ ᱞᱮᱠᱟ ᱞᱮ ᱜᱚᱲᱚ ᱥᱚᱯᱚᱦᱚᱫ ᱞᱮ ᱫᱟᱲᱮᱭᱟᱜᱼᱟ, ᱚᱱᱟ ᱞᱟᱹᱜᱤᱫ ᱜᱮᱞᱮ ᱥᱮᱱ ᱞᱮᱱᱟ᱾ ᱮᱠᱟᱞ ᱛᱮᱜᱮ᱾ ᱮᱱᱠᱷᱟᱱ ᱜᱚᱢᱠᱮ, ᱟᱨᱦᱚᱸ ᱢᱤᱫᱴᱟᱝ ᱠᱩᱠᱞᱤᱧ ᱫᱚᱦᱚᱭᱟ ᱟᱢ ᱴᱷᱮᱱ᱾ ᱱᱚᱜᱼᱚᱭ ᱡᱮ ᱟᱹᱫᱤᱵᱟᱹᱥᱤ ᱠᱚ, ᱛᱤᱨᱞᱟᱹ ᱠᱚ ᱪᱮᱛᱟᱱ ᱱᱟᱦᱟᱪᱟᱨ ᱪᱮᱛᱟᱱ ᱱᱟᱦᱟᱪᱟᱨ ᱪᱟᱞᱟᱜ ᱠᱟᱱᱟ, ᱟᱨᱦᱚᱸ ᱢᱤᱫᱴᱟᱝ ᱚᱱᱠᱟᱱ ᱠᱷᱚᱵᱚᱨ ᱧᱮᱞ ᱧᱟᱢ ᱮᱱᱟ ᱟᱥᱟᱱᱥᱳᱞ ᱨᱮ᱾ ᱮᱱᱠᱷᱟᱱ ᱚᱠᱟ ᱞᱮᱠᱟᱱ ᱵᱤᱪᱟᱨ ᱯᱮ ᱠᱷᱚᱡᱚᱜ ᱠᱟᱱᱟ ᱟᱨ ᱚᱠᱟ ᱞᱮᱠᱟᱱ ᱟᱥᱥᱟᱥ ᱯᱮ ᱧᱟᱢᱟ ᱢᱚᱱᱮᱭᱮᱫᱟ ᱯᱮ ᱯᱨᱚᱥᱟᱥᱚᱱ ᱯᱟᱦᱴᱟ ᱠᱷᱚᱱ? ᱟᱥᱥᱟᱥ ᱫᱚ ᱥᱮᱬᱟ ᱠᱟᱛᱷᱟ ᱵᱟᱝ ᱠᱟᱱᱟ᱾ ᱛᱮᱦᱮᱧ ᱱᱚᱰᱮ ᱟᱹᱫᱤᱵᱟᱹᱥᱤ ᱛᱤᱨᱞᱟᱹ ᱪᱮᱛᱟᱱ ᱠᱷᱟᱹᱞᱤ ᱱᱚᱝᱠᱟᱱᱟᱜ ᱫᱚ ᱵᱟᱝ ᱠᱟᱱᱟ᱾ ᱱᱤᱛᱚᱜ ᱧᱮᱞᱚᱜ ᱠᱟᱱᱟ, ᱟᱵᱚ ᱚᱵᱷᱚᱭᱟ ᱠᱟᱱᱰᱚ ᱟᱨᱡᱤ ᱠᱚᱨ ᱨᱮᱱᱟᱜ ᱵᱚᱱ ᱧᱮᱞ ᱟᱠᱟᱫᱟ, ᱚᱱᱟ ᱯᱚᱨ ᱯᱚᱨᱡᱟᱭ ᱠᱨᱚᱢᱮ ᱡᱟᱦᱟᱸ ᱠᱚᱢ ᱦᱩᱭ ᱨᱮᱱᱟᱜ ᱠᱟᱛᱷᱟ ᱛᱟᱦᱮᱸ ᱠᱟᱱᱟ, ᱪᱮᱫᱟᱜ ᱟᱵᱚ ᱡᱮ ᱠᱳᱱᱳ ᱢᱤᱫᱴᱟᱝ ᱢᱮᱴᱟᱨ ᱨᱮ ᱡᱮ ᱠᱳᱱᱳ ᱱᱚᱝᱠᱟᱱᱟᱜ ᱠᱩᱲᱤ ᱜᱤᱫᱟᱹᱨ ᱪᱮᱛᱟᱱ ᱥᱮ ᱛᱤᱨᱞᱟᱹ ᱪᱮᱛᱟᱱ ᱱᱚᱜᱼᱚ ᱱᱚᱝᱠᱟᱱᱟᱜ ᱮᱠᱟᱞ ᱛᱮᱜᱮ, ᱮᱠᱟᱞ ᱛᱮᱜᱮ ᱜᱚᱝᱠᱮ, ᱮᱱᱠᱷᱟᱱ ᱱᱚᱜᱼᱚᱭ ᱡᱟᱦᱟᱸ ᱱᱟᱦᱟᱪᱟᱨ ᱪᱟᱞᱟᱜ ᱠᱟᱱᱟ, ᱱᱟᱦᱟᱪᱟᱨ ᱪᱮᱛᱟᱱ ᱱᱟᱦᱟᱪᱟᱨ ᱪᱟᱞᱟᱜ ᱠᱟᱱᱟ, ᱮᱱᱠᱷᱟᱱ ᱵᱤᱪᱟᱹᱨ ᱫᱚ ᱵᱟᱝ ᱠᱚ ᱧᱟᱢ ᱮᱫᱟ᱾ ᱱᱚᱣᱟ ᱤᱫᱤ ᱠᱟᱛᱮ ᱜᱮ ᱚᱠᱟ ᱞᱮᱠᱟᱱ ᱯᱟᱹᱣᱲᱤ ᱠᱚᱯᱮ ᱞᱟᱦᱟᱭᱟ? ᱮᱠᱫᱚᱢ, ᱱᱚᱣᱟ ᱟᱞᱮ ᱚᱞᱨᱮᱰᱤ ᱞᱮ ᱩᱭᱦᱟᱹᱨ ᱟᱠᱟᱫᱟ, ᱵᱤᱵᱷᱤᱱᱱᱚ ᱜᱚᱱᱚ ᱥᱚᱝᱜᱚᱴᱷᱚᱱ ᱠᱷᱚᱱ ᱯᱟᱦᱴᱟ ᱠᱷᱚᱱ ᱮᱵᱚᱝ ᱟᱠᱚ ᱚᱲᱟᱜ ᱯᱟᱦᱴᱟ ᱠᱷᱚᱱ᱾ ᱱᱩᱠᱩ ᱦᱩᱭ ᱫᱟᱲᱮᱭᱟᱜᱼᱟ ᱱᱩᱠᱩ ᱱᱤᱛᱚᱜ ᱠᱚ ᱡᱮᱞ ᱨᱮ ᱦᱮᱱᱟᱜ ᱠᱚᱣᱟ, ᱠᱳᱨᱴ ᱠᱟᱥᱴᱚᱰᱤ ᱨᱮ ᱦᱮᱱᱟᱜ ᱠᱚᱣᱟ, ᱚᱞᱨᱮᱰᱤ ᱛᱮᱦᱮᱧ ᱦᱤᱭᱟᱨᱤᱝ ᱦᱮᱱᱟᱜᱼᱟ, ᱵᱮᱞ ᱠᱚ ᱧᱟᱢ ᱫᱟᱲᱮᱭᱟᱜᱼᱟ᱾ ᱢᱮᱱᱠᱷᱟᱱ ᱟᱞᱮᱭᱟᱜ ᱱᱚᱣᱟ ᱠᱚᱨᱢᱚᱥᱩᱪᱤ ᱞᱟᱜᱟᱛᱟᱨ ᱛᱟᱦᱮᱱᱟ, ᱡᱚᱛᱚᱠᱷᱚᱱ ᱱᱚᱣᱟ ᱯᱩᱞᱤᱥ ᱪᱮᱛᱟᱱ ᱦᱚᱸ ᱟᱞᱮᱭᱟᱜ ᱯᱨᱮᱥᱟᱨ ᱛᱟᱦᱮᱱᱟ ᱡᱮ ᱡᱟᱦᱟᱸᱭ ᱠᱚ ᱢᱟᱛᱨᱚ 12 ᱵᱚᱪᱷᱚᱨ ᱠᱩᱲᱤ ᱜᱤᱫᱽᱨᱟᱹ ᱥᱟᱶᱛᱮ ᱱᱚᱝᱠᱟ ᱠᱟᱹᱢᱤ ᱟᱠᱟᱫᱟ ᱠᱚ, ᱮᱵᱚᱝ ᱩᱱᱠᱩ ᱦᱟᱯᱮᱱ ᱫᱤᱱ ᱡᱩᱫᱤ ᱵᱮᱞ ᱠᱚ ᱧᱟᱢᱟ, ᱱᱩᱭ ᱡᱟᱦᱟᱸᱭ ᱠᱩᱲᱤ ᱜᱤᱫᱽᱨᱟᱹ ᱴᱨᱚᱢᱟ ᱨᱮ ᱦᱮᱱᱟᱭ, ᱢᱮᱱᱴᱟᱞᱤ ᱴᱨᱚᱢᱟ ᱨᱮ, ᱥᱮ ᱟᱥᱮ ᱯᱟᱥᱮ ᱱᱩᱠᱩ ᱵᱮᱞ ᱧᱟᱢ ᱠᱟᱛᱮ ᱠᱚ ᱞᱟᱹᱭᱟ, "ᱱᱚᱜᱼᱚᱭ ᱟᱞᱮ ᱦᱚᱸᱛᱚ ᱟᱲᱟᱜ ᱦᱚᱪᱚᱭᱮᱱᱟᱞᱮ, ᱟᱞᱮ ᱪᱮᱫ ᱯᱮ ᱪᱤᱠᱟᱹ ᱠᱮᱫᱟ ᱱᱩᱱᱟᱹᱜ ᱟᱱᱫᱳᱞᱚᱱ ᱠᱟᱛᱮ?" ᱛᱚ ᱠᱟᱛᱷᱟ ᱦᱩᱭᱩᱜ ᱠᱟᱱᱟ, ᱠᱷᱟᱹᱞᱤ ᱟᱹᱫᱤᱵᱟᱹᱥᱤ ᱫᱚ ᱵᱟᱝ, ᱚ-ᱟᱹᱫᱤᱵᱟᱹᱥᱤ ᱪᱮᱛᱟᱱ, ᱠᱩᱲᱤ ᱜᱤᱫᱽᱨᱟᱹ ᱪᱮᱛᱟᱱ ᱡᱩᱫᱤ ᱱᱚᱝᱠᱟᱱᱟᱜ ᱦᱩᱭᱩᱜ ᱠᱟᱱᱟ ᱵᱟ ᱛᱤᱨᱞᱟᱹ ᱦᱚᱲ ᱪᱮᱛᱟᱱ, ᱢᱤᱫᱴᱟᱝ ᱫᱨᱤᱥᱴᱟᱱᱛᱚᱢᱩᱞᱚᱠ ᱥᱟᱡᱟ ᱮᱢ ᱨᱮᱱᱟᱜ ᱦᱮᱱᱟᱜᱼᱟ᱾ ᱡᱩᱫᱤ ᱫᱨᱤᱥᱴᱟᱱᱛᱚᱢᱩᱞᱚᱠ ᱥᱟᱡᱟ ᱵᱟᱝ ᱦᱩᱭᱩᱜᱼᱟ, ᱱᱚᱝᱠᱟ ᱠᱤᱱᱛᱩ ᱡᱟᱦᱟᱸᱭ ᱠᱚ ᱱᱚᱝᱠᱟᱱ ᱠᱨᱤᱢᱤᱱᱟᱞ ᱢᱮᱱᱴᱟᱞᱤᱴᱤ ᱠᱚ ᱫᱚᱦᱚᱭᱮᱫᱟ ᱢᱚᱱᱮᱨᱮ, ᱡᱮ ᱟᱞᱮ ᱱᱚᱝᱠᱟ ᱠᱟᱹᱢᱤ ᱫᱟᱲᱮᱭᱟᱜᱼᱟ ᱞᱮ, ᱵᱤᱵᱷᱤᱱᱱᱚ ᱯᱚᱞᱤᱴᱤᱠᱟᱞ ᱯᱟᱨᱴᱤ ᱥᱟᱶᱛᱮ ᱡᱚᱯᱲᱟᱣ ᱦᱮᱱᱟᱜ ᱞᱮᱭᱟ, ᱠᱤ ᱛᱷᱟᱱᱟ ᱯᱩᱞᱤᱥ ᱟᱵᱚᱣᱟᱜ ᱛᱤᱨᱮ ᱦᱮᱱᱟᱜᱼᱟ, ᱟᱵᱚ ᱡᱮᱞ ᱠᱟᱛᱮ ᱨᱮᱦᱚᱸ ᱵᱮᱞ ᱧᱟᱢ ᱠᱟᱛᱮ ᱞᱮ ᱩᱰᱩᱠ ᱫᱟᱲᱮᱭᱟᱜᱼᱟ ᱮᱵᱚᱝ ᱟᱨᱦᱚᱸ ᱠᱨᱟᱭᱤᱢ ᱱᱚᱝᱠᱟ ᱞᱮ ᱫᱟᱲᱮᱭᱟᱜᱼᱟ᱾ ᱛᱚ ᱚᱱᱟ ᱦᱤᱥᱟᱹᱵ ᱛᱮ ᱢᱤᱫᱴᱟᱝ ᱥᱟᱫᱷᱟᱨᱚᱱ ᱢᱟᱹᱱᱢᱤ ᱦᱤᱥᱟᱹᱵ ᱛᱮ ᱤᱧᱟᱹᱜ ᱦᱚᱸ, ᱢᱟᱱᱮ, ᱟᱯᱮ ᱛᱟᱞᱟᱛᱮ ᱢᱤᱫᱴᱟᱝ ᱫᱤᱥᱚᱢ ᱦᱚᱲ ᱴᱷᱮᱱ ᱱᱚᱣᱟ ᱟᱨᱫᱟᱥ ᱛᱟᱦᱮᱱᱟ ᱡᱮ ᱱᱚᱝᱠᱟᱱᱟᱜ ᱠᱨᱤᱢᱤᱱᱟᱞ ᱮᱠᱴᱤᱵᱷᱤᱴᱤᱥ ᱡᱟᱦᱟᱸᱭ ᱠᱚᱠᱚ ᱠᱚᱨᱟᱣ ᱮᱫᱟ, ᱫᱤᱥᱚᱢ ᱨᱮᱱᱟᱜ ᱡᱟᱦᱟᱸ ᱟᱭᱤᱱ ᱠᱟᱹᱱᱩᱱ ᱦᱮᱱᱟᱜᱼᱟ, ᱚᱱᱟ ᱢᱟᱫᱽᱫᱷᱚᱢ ᱛᱮ ᱠᱚᱴᱷᱳᱨ ᱠᱷᱚᱱ ᱠᱚᱴᱷᱳᱨᱛᱚᱢᱚ ᱩᱱᱠᱩᱣᱟᱜ ᱥᱟᱡᱟ ᱦᱩᱭᱩᱜ ᱢᱟ, ᱱᱚᱣᱟ ᱜᱮ ᱟᱵᱚᱣᱟᱜ, ᱢᱟᱱᱮ, ᱠᱚᱭ ᱫᱚ ᱟᱨᱠᱤ᱾ ᱟᱹᱰᱤ ᱟᱭᱢᱟ ᱥᱟᱨᱦᱟᱣ ᱜᱚᱢᱠᱮ, ᱤᱧ ᱥᱟᱞᱟᱜ ᱡᱚᱯᱲᱟᱣ ᱞᱟᱹᱜᱤᱫ ᱛᱮ, ᱟᱨ ᱟᱢᱟᱜ ᱠᱟᱛᱷᱟ ᱦᱚᱸᱞᱮ ᱯᱟᱥᱱᱟᱣᱟ ᱴᱨᱟᱭᱤᱵᱽ ᱴᱤᱵᱷᱤ ᱢᱟᱫᱽᱫᱷᱚᱢ ᱛᱮ᱾ ᱟᱨ ᱱᱩᱭ ᱛᱤᱨᱞᱟᱹ ᱡᱟᱦᱟᱸᱭ ᱪᱮᱛᱟᱱ, 12 ᱥᱮᱨᱢᱟ ᱨᱮᱱ ᱛᱤᱨᱞᱟᱹ ᱪᱮᱛᱟᱱ ᱡᱟᱦᱟᱸ ᱚᱱᱱᱟᱭ ᱦᱩᱭ ᱠᱟᱱᱟ, ᱚᱱᱟ ᱨᱮᱱᱟᱜ ᱵᱤᱪᱟᱨ ᱦᱚᱸᱞᱮ ᱠᱷᱚᱡᱽ ᱠᱟᱱᱟ ᱴᱨᱟᱭᱤᱵᱽ ᱴᱤᱵᱷᱤ ᱯᱟᱦᱴᱟ ᱠᱷᱚᱱ᱾ ᱟᱹᱫᱤᱵᱟᱹᱥᱤ ᱛᱤᱨᱞᱟᱹ ᱪᱮᱛᱟᱱ ᱱᱟᱦᱟᱪᱟᱨ, ᱟᱨ ᱱᱚᱣᱟ ᱫᱚ ᱯᱩᱭᱞᱩ ᱜᱷᱚᱴᱚᱱ ᱫᱚ ᱵᱟᱝ ᱠᱟᱱᱟ᱾ ᱟᱹᱰᱤ ᱟᱭᱢᱟ ᱠᱮᱥ ᱢᱮᱱᱟᱜᱼᱟ, ᱟᱨ ᱱᱤᱛ ᱦᱚᱸ ᱚᱱᱠᱟᱱ ᱪᱤᱛᱟᱹᱨ ᱡᱷᱟᱞᱠᱟᱣ ᱨᱟᱠᱟᱵ ᱟᱠᱟᱱᱟ᱾ ᱯᱨᱚᱥᱟᱥᱚᱱ ᱪᱮᱛᱟᱱ ᱨᱮ ᱟᱹᱰᱤ ᱟᱭᱢᱟ ᱠᱩᱠᱞᱤ ᱨᱟᱠᱟᱵ ᱠᱟᱱᱟ, ᱪᱮᱫᱟᱜ ᱱᱚᱝᱠᱟᱱ ᱜᱷᱚᱴᱚᱱ ᱦᱩᱭᱩᱜ ᱠᱟᱱᱟ ᱟᱨ ᱪᱮᱫᱟᱜ ᱵᱟᱝ ᱠᱚ ᱵᱚᱱᱫ ᱫᱟᱲᱮᱭᱟᱜ ᱠᱟᱱᱟ, ᱱᱚᱣᱟ ᱪᱮᱛᱟᱱ ᱩᱱᱠᱩᱣᱟᱜ ᱜᱩᱱᱟᱹᱱ ᱞᱟᱹᱠᱛᱤ ᱢᱮᱱᱟᱜ ᱟᱠᱟᱫᱟ᱾ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵᱽ ᱴᱤᱵᱷᱤ ᱥᱟᱱᱛᱟᱞᱤ ᱤᱭᱩᱴᱤᱭᱩᱵ ᱪᱮᱱᱮᱞ᱾ ᱡᱚᱦᱟᱨ᱾